ᱛᱚᱵᱮ ᱠᱚᱲᱟ ᱠᱚ, ᱟᱯᱮ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤᱫᱤ ᱭᱟ ᱯᱷᱤᱨ ᱰᱤᱡᱮ ᱚᱵᱤᱱᱟᱥ ᱢᱩᱨᱢᱩ ᱫᱟᱫᱟᱣᱟᱜ ᱢᱤᱭᱩᱡᱤᱠ ᱟᱨ ᱩᱱᱠᱤᱱᱟᱜ, ᱢᱮᱦᱮᱱᱛᱟ ᱥᱚᱨᱮᱱ ᱱᱚᱢᱤᱛᱟ ᱠᱤᱥᱠᱩᱣᱟᱜ ᱥᱮᱨᱮᱧ ᱟᱸᱡᱚᱢ ᱛᱮ ᱭᱟ ᱯᱷᱤᱨ ᱩᱱᱠᱤᱱᱟᱜ ᱟᱲᱟᱝ ᱟᱸᱡᱚᱢ ᱛᱮ ᱛᱤᱱᱟᱹᱜ ᱢᱚᱡᱽ ᱟᱨ ᱛᱤᱱᱟᱹᱜ ᱨᱟᱹᱥᱠᱟᱹ ᱯᱮ ᱟᱹᱭᱠᱟᱹᱣ ᱮᱫᱟ, ᱚᱱᱟ ᱫᱚ ᱩᱱᱠᱩᱣᱟᱜ ᱵᱷᱤᱰᱤᱭᱳ ᱟᱨ ᱥᱮᱨᱮᱧ ᱟᱨ ᱢᱤᱭᱩᱡᱤᱠ ᱟᱸᱡᱚᱢ ᱛᱮᱜᱮ ᱯᱟᱛᱟ ᱪᱟᱞᱟᱣ ᱟᱯᱮ ᱠᱟᱱᱟ, ᱥᱮ ᱵᱟᱝ? ᱛᱚ ᱚᱱᱠᱟ ᱜᱮ ᱛᱮᱦᱮᱧ ᱟᱹᱜᱩ ᱛᱚᱨᱟ, ᱥᱚᱨᱤ, ᱱᱚᱢᱤᱛᱟ ᱠᱤᱥᱠᱩ ᱟᱨ ᱢᱮᱦᱮᱱᱛᱟ ᱥᱚᱨᱮᱱ ᱟᱨ ᱥᱟᱶᱛᱮ ᱰᱤᱡᱮ ᱚᱵᱤᱱᱟᱥ ᱢᱩᱨᱢᱩ ᱫᱟᱫᱟᱭ ᱢᱤᱭᱩᱡᱤᱠ ᱠᱟᱜ ᱛᱟᱵᱚᱱᱟ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱣ ᱯᱮ ᱟᱹᱠᱷᱤᱨ ᱱᱤᱭᱟᱹ ᱵᱷᱤᱰᱤᱭᱳ ᱠᱚ ᱟᱱᱫᱟᱨ ᱥᱟᱹᱨᱤ ᱩᱱᱠᱩ ᱠᱚᱣᱟᱜ ᱟᱲᱟᱝ ᱢᱮᱱᱟᱜ ᱥᱮ ᱵᱟᱝ᱾ ᱟᱨ ᱚᱱᱮ ᱠᱚ ᱢᱮᱱ ᱞᱮᱠᱟ, ᱟᱥ ᱟᱠᱟᱱ ᱢᱚᱱᱮ ᱭᱟ ᱯᱷᱤᱨ ᱛᱮᱛᱟᱝ ᱟᱠᱟᱱ ᱡᱤᱣᱤ ᱛᱟᱢ, ᱪᱮᱠᱟᱢ ᱯᱩᱨᱩᱱ ᱛᱟᱢᱟ ᱟᱢᱟᱜ ᱢᱚᱱᱮ ᱨᱮᱱᱟᱜ ᱯᱩᱨᱩᱱ? ᱛᱚ ᱯᱞᱤᱡᱽ, ᱛᱮᱛᱟᱝ ᱡᱤᱣᱤ ᱭᱟ ᱯᱷᱤᱨ ᱟᱥ ᱟᱠᱟᱱ ᱢᱚᱱᱮ ᱯᱩᱨᱩᱱ ᱞᱟᱹᱜᱤᱫ ᱛᱮ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ, ᱳᱠᱮ? ᱡᱟᱦᱟᱸᱭ ᱥᱮᱨᱮᱧ ᱠᱟᱫ ᱛᱟᱵᱚᱱᱟ ᱩᱱᱠᱩ ᱫᱚ ᱱᱚᱢᱤᱛᱟ ᱠᱤᱥᱠᱩ ᱟᱨ ᱢᱮᱦᱮᱱᱛᱟ ᱥᱚᱨᱮᱱ᱾ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱞᱤᱨᱤᱠᱥ ᱩᱱᱟᱹᱜ ᱵᱟᱹᱲᱤᱡ ᱨᱳᱢᱟᱱᱴᱤᱠ ᱛᱮᱛᱟᱝ ᱟᱠᱟᱱ ᱡᱤᱣᱤ ᱚᱞ, ᱞᱤᱨᱤᱠᱥ ᱚᱞ ᱞᱮᱫ ᱛᱟᱵᱚᱱ ᱠᱟᱱ ᱛᱟᱵᱚᱱᱟᱭ ᱞᱟᱹᱴᱩ ᱠᱤᱥᱠᱩ ᱫᱟᱫᱟ᱾ ᱟᱨ ᱦᱤᱨᱳ ᱞᱮᱠᱟᱛᱮ ᱦᱮᱱᱟᱜ ᱠᱤᱱᱟ ᱥᱭᱟᱢ ᱟᱨ ᱟᱱᱱᱟ ᱢᱩᱱᱱᱩ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ ᱵᱩᱫᱟ ᱥᱟᱢᱱᱟ, okay? Thank you so much.